ᱦᱮᱞᱳ ᱜᱟᱭᱮᱥ, ᱥᱟᱱᱛᱟᱞᱤ ᱥᱟᱹᱜᱩᱱ ᱡᱚᱦᱟᱨ᱾ ᱤᱧ ᱜᱮ ᱥᱨᱤᱱᱟᱛᱷ ᱢᱩᱨᱢᱩᱧ ᱟᱛᱟᱝ ᱫᱟᱨᱟᱢᱮᱫ ᱯᱮᱭᱟ ᱱᱚᱣᱟ ᱵᱞᱚᱜ ᱨᱮ᱾ ᱟᱫᱚ ᱛᱤᱱᱟᱹᱜ ᱜᱟᱱ ᱱᱟᱯᱟᱭ ᱢᱮᱱᱟᱜ ᱯᱮᱭᱟ, ᱚᱱᱟᱜᱮ ᱟᱯᱮ ᱴᱷᱮᱡ ᱱᱟᱯᱟᱭᱤᱧ ᱠᱷᱚᱡᱚᱜ ᱠᱟᱱᱟ᱾ ᱛᱚᱵᱮ ᱡᱚᱛᱚ ᱦᱚᱲ ᱱᱟᱯᱟᱭ ᱵᱚᱱ ᱛᱟᱦᱮᱱ ᱢᱟ᱾ ᱛᱚᱵᱮ ᱤᱧ ᱦᱚᱸ ᱟᱯᱮ ᱟᱥᱤᱨᱵᱟᱫᱽ ᱛᱮ ᱱᱟᱯᱟᱭ ᱜᱮ ᱢᱤᱱᱟᱹᱧᱟ᱾ ᱡᱚᱛᱚ ᱜᱮ ᱱᱟᱯᱟᱭ ᱵᱚᱱ ᱛᱟᱦᱮᱸ ᱞᱮᱱᱠᱷᱟᱱ ᱱᱟᱯᱟᱭ ᱜᱮ᱾ ᱟᱫᱚ ᱛᱮᱦᱮᱧ ᱫᱚ ᱱᱚᱜᱼᱚᱭ ᱱᱚᱰᱮ ᱛᱤᱸᱜᱩ ᱠᱟᱛᱮ ᱢᱤᱫ ᱵᱟᱨ ᱠᱟᱛᱷᱟ ᱨᱚᱲ ᱦᱩᱭᱩᱜ ᱠᱟᱱᱟ᱾ ᱪᱮᱫᱟᱜ ᱵᱟᱝ ᱛᱮᱦᱮᱧ ᱱᱚᱣᱟ ᱪᱚᱠ ᱨᱮ ᱛᱤᱸᱜᱩ ᱦᱩᱭ ᱠᱟᱱᱟ᱾ ᱱᱚᱜᱼᱚᱭ ᱢᱟᱜᱽ ᱢᱟᱹᱦᱱᱟᱹ ᱯᱟᱨᱚᱢᱮᱱᱟ, ᱯᱷᱟᱹᱜᱩᱱ ᱵᱚᱸᱜᱟᱭ ᱵᱚᱞᱚᱭᱮᱱᱟ, ᱱᱟᱣᱟ ᱥᱮᱨᱢᱟ᱾ ᱛᱚᱵᱮ ᱱᱚᱜᱼᱚᱭ ᱛᱮᱦᱮᱧ ᱥᱤᱵ ᱯᱩᱡᱟᱹ ᱫᱤᱱ ᱠᱟᱱᱟ᱾ ᱟᱫᱚ ᱯᱩᱡᱟᱹ ᱥᱮᱫ ᱦᱚᱸ ᱪᱟᱞᱟᱣ ᱦᱩᱭ ᱞᱮᱱᱟ᱾ ᱯᱩᱡᱟᱹ ᱥᱮᱫ ᱠᱷᱚᱡ ᱫᱚ ᱚᱸᱰᱮ ᱥᱤᱱ ᱱᱚᱝᱠᱟ ᱵᱟᱝ ᱨᱟᱠᱟᱵ ᱦᱩᱭ ᱞᱮᱱᱟ, ᱪᱮᱫᱟᱜ ᱵᱟᱝ ᱟᱹᱰᱤ ᱱᱟᱯᱟᱭ ᱥᱟᱺᱦᱤᱡ ᱛᱮ ᱵᱟᱝ ᱦᱩᱭ ᱞᱮᱱᱟ᱾ ᱚᱸᱰᱮ ᱟᱹᱰᱤ ᱟᱭᱢᱟ ᱦᱚᱲ, ᱟᱫᱚ ᱚᱱᱟᱛᱮ ᱚᱸᱰᱮ ᱠᱷᱚᱡ ᱵᱟᱨ ᱠᱟᱛᱷᱟ ᱯᱮ ᱠᱟᱛᱷᱟ ᱦᱚᱸ ᱵᱟᱝ ᱨᱚᱲ ᱥᱟᱰᱮ ᱞᱮᱱᱟ, ᱪᱮᱫᱟᱜ ᱵᱟᱝ ᱜᱟᱹᱰᱤ ᱛᱮ ᱦᱮᱡ ᱦᱩᱭᱱᱟ᱾ ᱚᱸᱰᱮ ᱠᱷᱚᱱ ᱛᱷᱚᱲᱟ ᱟᱨ ᱪᱮᱫ ᱤᱧ ᱞᱟᱹᱭ ᱠᱮᱭᱟ, ᱵᱟᱹᱧ ᱞᱟᱹᱭ ᱠᱮᱭᱟ, ᱵᱟᱝ ᱞᱟᱹᱭ ᱞᱮᱠᱷᱟᱡ ᱦᱚᱸ ᱵᱟᱝ ᱡᱩᱛᱩᱜᱼᱟ, ᱛᱚᱵᱮ ᱵᱟᱹᱧ ᱞᱟᱹᱭ ᱥᱟᱰᱮ ᱟᱯᱮ ᱠᱟᱱᱟ᱾ ᱟᱫᱚ ᱱᱚᱜᱼᱚᱭ ᱢᱚᱦᱰᱟ ᱦᱩᱭ ᱠᱟᱱᱟ, ᱰᱟᱦᱟᱨ ᱰᱟᱦᱟᱨ ᱛᱮ ᱚᱲᱟᱜ ᱪᱟᱞᱟᱜ ᱦᱩᱭᱩᱜ ᱠᱟᱱᱟ᱾ ᱛᱚᱵᱮ ᱱᱚᱝᱠᱟ ᱜᱟᱹᱰᱤ ᱛᱮ ᱪᱟᱞᱟᱣ ᱦᱩᱭ ᱞᱮᱱᱟ᱾ ᱟᱫᱚ ᱩᱱᱤ ᱜᱟᱹᱰᱤ ᱰᱨᱟᱭᱵᱷᱟᱨ ᱮᱢᱚᱱ ᱪᱮᱫ ᱵᱟᱭ ᱟᱹᱜᱩᱭᱟ, ᱱᱩᱱᱟᱹᱜ ᱦᱟᱹᱨᱤᱡ ᱯᱷᱮᱰ ᱦᱚᱴᱚ ᱠᱟᱜ ᱞᱮᱭᱟᱭ᱾ ᱟᱫᱚ ᱟᱯᱱᱟᱨ ᱱᱤᱛᱚᱜ ᱛᱟᱲᱟᱢ ᱛᱮ ᱛᱟᱲᱟᱢ ᱤᱫᱤ ᱦᱩᱭᱩᱜ ᱠᱟᱱᱟ᱾ ᱛᱮᱦᱮᱧ ᱫᱚ ᱨᱟᱹᱥᱠᱟᱹ ᱞᱮᱠᱟᱱ ᱫᱤᱱ ᱨᱮ, ᱨᱟᱹᱥᱠᱟᱹ ᱫᱚ ᱪᱮᱫ ᱮᱢ ᱢᱮᱱᱟ, ᱮᱱᱛᱮᱫ ᱨᱟᱹᱥᱠᱟᱹ ᱢᱟ ᱵᱟᱝ ᱦᱩᱭ ᱞᱮᱱ᱾ ᱛᱚᱵᱮ ᱱᱤᱛᱚᱜ ᱢᱟ ᱟᱯᱱᱟᱨ ᱢᱟ ᱛᱟᱲᱟᱢ ᱛᱮᱜᱮ ᱪᱟᱞᱟᱜ ᱦᱩᱭᱩᱜ ᱠᱟᱱ᱾ ᱛᱚᱵᱮ ᱯᱩᱡᱟᱹ ᱢᱟᱦᱟ ᱠᱚᱫᱚ ᱢᱚᱡᱽ ᱛᱮᱜᱮ ᱢᱟᱱᱟᱣ ᱫᱚ ᱢᱟᱱᱟᱣ ᱵᱟᱛᱟᱣ ᱵᱟᱲᱟ ᱦᱩᱭᱱᱟ᱾ ᱟᱫᱚ ᱚᱸᱰᱮ ᱱᱚᱝᱠᱟ ᱠᱮᱢᱮᱨᱟ ᱵᱟᱠᱚ ᱮᱞᱟᱣ ᱦᱚᱪᱚ ᱞᱮᱫᱟ, ᱮᱢᱚᱱ ᱡᱟᱭᱜᱟ ᱨᱮ ᱪᱟᱞᱟᱣ ᱦᱩᱭ ᱠᱟᱱᱟ᱾ ᱦᱚᱲ ᱮᱴᱟᱜ ᱨᱮᱠᱚ ᱪᱟᱞᱟᱣ ᱞᱮᱱᱟ, ᱟᱞᱮ ᱮᱴᱟᱜ ᱨᱮᱞᱮ ᱪᱟᱞᱟᱣ ᱞᱮᱱᱟ, ᱚᱱᱟ ᱠᱷᱟᱹᱛᱤᱨ ᱛᱮ ᱟᱞᱮᱭᱟᱜ ᱤᱱᱡᱚᱭ ᱵᱟᱝ ᱦᱩᱭ ᱞᱮᱱᱟ᱾ ᱟᱫᱚ ᱡᱟᱠ ᱜᱮ, ᱱᱤᱭᱟᱹ ᱯᱚᱨᱚᱵᱚᱨᱛᱤ ᱨᱮ ᱱᱚᱣᱟ ᱫᱚ ᱞᱟᱹᱭ ᱥᱟᱰᱮ ᱦᱩᱭᱩᱜᱼᱟ᱾ ᱱᱮᱥ ᱫᱚ ᱱᱤᱝᱠᱟ ᱜᱮ ᱯᱟᱨᱚᱢ ᱵᱟᱲᱟᱭᱮᱱᱟ᱾ ᱛᱚᱵᱮ ᱚᱠᱟ ᱢᱮᱱ ᱜᱚᱴᱟ ᱞᱮᱱᱟ, ᱚᱱᱟ ᱢᱮᱱ ᱜᱚᱴᱟ ᱨᱮ ᱵᱟᱝ ᱦᱩᱭ ᱞᱮᱱᱟ᱾ ᱟᱫᱚ ᱡᱟᱠ, ᱚᱱᱟ ᱨᱮᱱᱟᱜ ᱢᱚᱱ ᱟᱥᱠᱮᱛ ᱫᱚ ᱵᱟᱵᱚᱱ ᱫᱚᱦᱚᱭ ᱢᱟ᱾ ᱱᱚᱝᱠᱟ ᱟᱯᱮ ᱦᱚᱸᱯᱮ ᱵᱟᱰᱟᱭ ᱧᱟᱢ ᱠᱮᱫ ᱛᱟᱵᱚᱱ ᱜᱮᱭᱟ, ᱛᱮᱦᱮᱧ ᱫᱚ ᱥᱤᱵᱟᱜ ᱡᱚᱛᱚ ᱫᱟᱜ ᱫᱩᱞ ᱥᱚᱢᱚᱭ ᱱᱤᱭᱚᱢ ᱠᱟᱱᱟ᱾ ᱟᱫᱚ ᱚᱠᱚᱭ ᱪᱮᱫ ᱞᱮᱠᱟ ᱱᱤᱭᱚᱢᱟ ᱯᱟᱞᱚᱱᱟ, ᱚᱱᱟ ᱫᱚ ᱟᱯᱱᱟᱨ ᱴᱷᱮᱡ ᱠᱟᱱᱟ᱾ ᱟᱫᱚ ᱱᱚᱣᱟ ᱠᱚ ᱨᱟᱹᱥᱠᱟᱹ ᱛᱮᱦᱮᱧ ᱯᱟᱨᱚᱢ ᱵᱟᱲᱟᱭᱮᱱᱟ ᱥᱤᱵᱚᱨᱟᱛᱨᱤ᱾ ᱛᱚᱵᱮ ᱟᱹᱰᱤ ᱨᱟᱹᱥᱠᱟᱹ ᱥᱚᱢᱚᱭ ᱛᱮᱜᱮ ᱪᱟᱞᱟᱣ ᱦᱩᱭ ᱞᱮᱱᱟ, ᱛᱚᱵᱮ ᱚᱱᱟ ᱨᱟᱹᱥᱠᱟᱹ ᱵᱟᱝ ᱦᱩᱭ ᱞᱮᱱᱟ᱾ ᱟᱫᱚ ᱚᱱᱮ ᱠᱚ ᱢᱮᱱᱟ, ᱥᱚᱵ ᱥᱚᱢᱚᱭ ᱫᱚ ᱡᱚᱛᱚ ᱡᱤᱱᱤᱥ ᱡᱚᱛᱚ ᱨᱚᱠᱚᱢ ᱵᱟᱝ ᱦᱩᱭᱩᱜᱼᱟ ᱛᱚ᱾ ᱟᱫᱚ ᱡᱟᱠ ᱜᱮ ᱡᱟᱦᱟᱱᱟᱜ, ᱛᱚᱵᱮ ᱛᱮᱦᱮᱧ ᱫᱚ ᱪᱟᱞᱟᱜ ᱦᱩᱭᱩᱜ ᱠᱟᱱᱟ ᱛᱟᱲᱟᱢ ᱛᱟᱲᱟᱢ ᱛᱮᱜᱮ, ᱰᱟᱦᱟᱨ ᱰᱟᱦᱟᱨ ᱛᱮ, ᱰᱟᱦᱟᱨ ᱰᱟᱦᱟᱨ ᱛᱮ ᱥᱩᱴ ᱦᱩᱭᱩᱜ ᱠᱟᱱᱟ ᱵᱞᱚᱜ᱾ ᱚᱸᱰᱮ ᱢᱟ ᱥᱩᱴ ᱢᱟ ᱵᱟᱝ ᱦᱩᱭ ᱞᱮᱱ᱾ ᱟᱫᱚ ᱱᱚᱛᱮ ᱛᱮᱜᱮ ᱱᱤᱝᱠᱟ ᱛᱮᱜᱮ ᱛᱮᱦᱮᱧ ᱫᱚ ᱟᱯᱞᱳᱰ ᱦᱩᱭᱩᱜᱼᱟ᱾ ᱟᱫᱚ ᱛᱚᱵᱮ ᱱᱮᱠᱥᱴ ᱵᱷᱤᱰᱤᱭᱳ ᱨᱮ ᱱᱟᱯᱟᱭ ᱠᱟᱞᱚᱢ ᱥᱮᱫ ᱵᱚᱱ ᱛᱟᱦᱮᱸ ᱞᱮᱱ ᱠᱷᱟᱡ, ᱠᱟᱞᱚᱢ ᱱᱟᱯᱟᱭ ᱥᱟᱺᱦᱤᱡ ᱛᱮ ᱡᱟᱛᱮ ᱯᱩᱡᱟᱹ ᱥᱚᱢᱚᱭ ᱨᱮᱱᱟᱜ ᱥᱤᱱ ᱠᱚ ᱧᱮᱞ ᱵᱟᱲᱟ ᱦᱩᱭ ᱞᱮᱱ ᱠᱷᱟᱡ ᱱᱚᱣᱟ ᱜᱮ ᱱᱟᱯᱟᱭ ᱦᱩᱭᱩᱜ ᱢᱟ᱾ ᱟᱨ ᱱᱚᱣᱟ ᱥᱟᱶ ᱥᱟᱶᱛᱮ ᱟᱯᱮ ᱦᱚᱸ ᱱᱚᱝᱠᱟ ᱜᱮ ᱢᱟ ᱤᱧ ᱞᱮᱠᱟ ᱫᱚ ᱟᱞᱚ ᱡᱟᱛᱮ ᱟᱯᱮ ᱯᱮ ᱱᱚᱝᱠᱟ ᱵᱮᱼᱵᱟᱹᱲᱤᱡ ᱟᱞᱚ ᱯᱮ ᱠᱟᱹᱢᱤᱭ ᱢᱟ᱾ ᱛᱚᱵᱮ ᱚᱠᱟ ᱤᱧ ᱡᱮ ᱨᱟᱹᱥᱠᱟᱹ ᱞᱟᱹᱜᱤᱫ ᱪᱟᱞᱟᱣ ᱞᱮᱱᱟ, ᱨᱟᱹᱥᱠᱟᱹ ᱵᱟᱝ ᱦᱩᱭ ᱞᱮᱱ ᱜᱮ᱾ ᱛᱚᱵᱮ ᱵᱤᱱᱟᱹ ᱨᱟᱹᱥᱠᱟᱹ ᱛᱮ ᱛᱮᱦᱮᱧ ᱨᱩᱣᱟᱹᱲ ᱦᱤᱡᱩᱜ ᱦᱩᱭᱩᱜ ᱠᱟᱱᱟ ᱛᱟᱲᱟᱢ ᱛᱮ᱾ ᱛᱚᱵᱮ ᱱᱚᱝᱠᱟ ᱟᱯᱮ ᱟᱞᱚ ᱯᱮ ᱵᱷᱩᱞ ᱛᱟᱵᱚᱱ ᱢᱟ᱾ ᱟᱫᱚ ᱟᱭᱢᱟ ᱦᱚᱲᱟᱜ ᱟᱭᱢᱟ ᱨᱚᱠᱚᱢ ᱜᱚᱴᱟ, ᱟᱭᱢᱟ ᱦᱚᱲᱟᱜ ᱟᱭᱢᱟ ᱵᱩᱫᱽᱫᱷᱤ᱾ ᱚᱱᱮ ᱠᱚ ᱢᱮᱱᱟ, ᱟᱭᱢᱟ ᱦᱚᱲ ᱟᱭᱢᱟ ᱵᱩᱫᱽᱫᱷᱤ ᱥᱟᱢᱟᱝ ᱨᱮᱢ ᱪᱟᱞᱟᱣ ᱞᱮᱱ ᱠᱷᱟᱡ ᱫᱚ ᱮᱠᱞᱟᱭ ᱵᱩᱫᱽᱫᱷᱤ ᱦᱚᱸ ᱵᱟᱝ ᱠᱷᱟᱴᱟᱜ ᱛᱟᱢᱟ᱾ ᱟᱫᱚ ᱚᱱᱟ ᱞᱮᱠᱟᱛᱮ ᱛᱮᱦᱮᱧ ᱫᱚ ᱟᱹᱰᱤ ᱵᱚᱠᱟ ᱡᱚᱫᱟᱭ ᱯᱟᱲᱟᱣ ᱦᱩᱭ ᱠᱟᱱᱟ᱾ ᱟᱫᱚ ᱚᱱᱟ ᱞᱮᱠᱟᱛᱤᱧ ᱢᱮᱱᱟ, ᱟᱯᱮ ᱴᱷᱮᱱ ᱱᱮᱦᱚᱨ ᱜᱚᱲᱤᱧ ᱠᱷᱚᱡᱚᱜ ᱠᱟᱱᱟ, ᱛᱚᱵᱮ ᱟᱯᱮ ᱱᱚᱝᱠᱟ ᱟᱞᱚ ᱯᱮ ᱠᱟᱹᱢᱤᱭ ᱢᱟ᱾ ᱟᱯᱮ ᱱᱤᱡᱮᱨᱟᱜ ᱢᱚᱱ ᱛᱮ ᱚᱠᱟ ᱯᱮ ᱜᱚᱴᱟᱭᱟ, ᱚᱱᱟ ᱜᱮ ᱡᱚᱛᱚ ᱠᱷᱚᱡ ᱢᱚᱡᱽ ᱜᱚᱴᱟ, ᱚᱱᱟ ᱜᱮ ᱡᱚᱛᱚ ᱠᱷᱚᱡ ᱜᱚᱴᱟ ᱥᱟᱹᱦᱤ᱾ ᱟᱫᱚ ᱦᱟᱭ ᱜᱟᱭᱤᱥ, ᱱᱚᱜᱼᱚᱭ ᱱᱤᱪᱚᱝ ᱛᱟᱲᱟᱢ ᱦᱚᱸ ᱛᱟᱲᱟᱢ ᱛᱮᱜᱮ ᱢᱤᱱᱟᱹᱧᱟ, ᱛᱟᱲᱟᱢ ᱦᱚᱸ ᱛᱟᱲᱟᱢ ᱞᱟᱸᱜᱟ ᱦᱮᱡ ᱠᱟᱱᱟ᱾ ᱛᱚᱵᱮ ᱥᱮᱛᱟᱜ ᱞᱮ ᱪᱟᱞᱟᱣ ᱦᱩᱭ ᱞᱮᱱᱟ, ᱡᱚᱢ ᱛᱮ ᱵᱟᱝ ᱡᱚᱢ ᱛᱮ ᱱᱚᱜᱼᱚᱭ ᱯᱮ ᱧᱮᱞᱮᱫ ᱠᱟᱱ ᱜᱮᱭᱟ᱾ ᱱᱚᱣᱟ ᱪᱩᱠ ᱠᱷᱚᱡ ᱱᱚᱰᱮ ᱯᱟᱨᱚᱢ ᱵᱟᱲᱟ ᱞᱮᱱ ᱠᱷᱟᱡ ᱜᱮ ᱟᱫᱚ ᱚᱲᱟᱜ ᱟᱯᱱᱟᱨ ᱚᱲᱟᱜ ᱛᱤᱭᱳᱜ ᱧᱚᱜ ᱠᱟᱱᱟ᱾ ᱟᱫᱚ ᱚᱲᱟᱜ ᱛᱤᱭᱳᱜ ᱵᱟᱲᱟ ᱠᱟᱛᱮᱫ ᱜᱮ ᱡᱚᱢ ᱧᱩ ᱠᱚᱫᱚ ᱦᱩᱭᱩᱜᱼᱟ᱾ ᱛᱚᱵᱮ ᱛᱮᱦᱮᱧ ᱢᱟ ᱥᱤᱵᱚᱨᱟᱛᱨᱤ ᱠᱚ ᱞᱟᱹᱭᱟ ᱠᱟᱛᱷᱟᱭ, ᱵᱟᱝ ᱡᱚᱢ ᱠᱟᱛᱮᱫ ᱜᱮ ᱫᱟᱜ ᱞᱩ ᱪᱟᱞᱟᱜ ᱦᱩᱭᱩᱜᱼᱟ᱾ ᱟᱫᱚ ᱚᱱᱛᱮ ᱪᱟᱞᱟᱣ ᱦᱩᱭ ᱞᱮᱱᱟ, ᱟᱫᱚ ᱚᱠᱟ ᱠᱟᱹᱢᱤ ᱦᱚᱸ ᱵᱟᱝ ᱦᱩᱭ ᱞᱮᱱ᱾ ᱟᱫᱚ ᱚᱲᱟᱜ ᱥᱮᱴᱮᱨ ᱦᱩᱭ ᱠᱟᱱᱟ, ᱥᱮ ᱦᱮᱡ ᱫᱚ ᱦᱮᱡ ᱥᱮᱴᱮᱨ ᱦᱩᱭ ᱠᱟᱱᱟ᱾ ᱛᱚᱵᱮ ᱵᱷᱤᱰᱤᱭᱳ ᱠᱚᱫᱚ ᱱᱚᱝᱠᱟ ᱵᱮᱱᱟᱣ ᱵᱟᱲᱟᱭ ᱢᱟ ᱟᱹᱰᱤ ᱨᱚᱠᱚᱢ ᱜᱮ ᱜᱚᱴᱟ ᱢᱟ ᱢᱮᱱᱟᱜ᱾ ᱟᱫᱚ ᱛᱚᱵᱮ ᱛᱤᱱᱟᱹᱜ ᱜᱟᱱ ᱱᱟᱯᱟᱭ ᱢᱟ ᱵᱟᱝ ᱱᱟᱯᱟᱭᱚᱜ, ᱛᱚᱵᱮ ᱩᱱᱟᱹᱜ ᱫᱤᱱ ᱥᱩᱴ ᱢᱟ ᱥᱩᱴ ᱢᱟ ᱦᱩᱭ ᱠᱟᱱ ᱜᱮ, ᱱᱚᱜᱼᱚᱭ ᱢᱤᱫ ᱵᱟᱨ ᱪᱟᱸᱫᱚ ᱦᱩᱭᱱᱟ, ᱢᱤᱫ ᱵᱟᱨ ᱪᱟᱸᱫᱚ ᱦᱩᱭᱱᱟ᱾ ᱛᱚᱵᱮ ᱟᱯᱱᱟᱨ ᱢᱚᱡᱽ ᱛᱮᱦᱚᱸ ᱵᱟᱝ ᱪᱮᱫ ᱦᱩᱭ ᱠᱟᱱᱟ ᱟᱯᱞᱳᱰ ᱠᱚᱦᱚᱸ᱾ ᱛᱷᱟᱢᱮᱞ ᱵᱟᱝ ᱪᱮᱫ ᱞᱮᱠᱟ ᱛᱮᱭᱟᱨᱚᱜ, ᱛᱷᱟᱢᱮᱞ ᱵᱟᱝ ᱪᱮᱫ ᱞᱮᱠᱟ ᱠᱚ ᱚᱞ, ᱚᱱᱟ ᱠᱚ ᱥᱩᱴᱤᱝ ᱵᱟᱝ, ᱚᱱᱟ ᱠᱚ ᱛᱮᱭᱟᱨ ᱞᱟᱹᱜᱤᱫ ᱥᱚᱢᱚᱭ ᱵᱟᱝ ᱧᱟᱢᱚᱜ ᱠᱟᱱᱟ᱾ ᱟᱨ ᱟᱯᱱᱟᱨ ᱪᱮᱫ ᱛᱮᱦᱚᱸ ᱵᱟᱝ ᱪᱮᱫ ᱜᱚᱴᱟᱣ ᱠᱟᱱᱟ᱾ ᱟᱨ 10-20ᱴᱤ ᱵᱷᱤᱰᱤᱭᱳ ᱢᱟ ᱟᱯᱞᱳᱰ ᱦᱩᱭ ᱪᱩᱠᱟᱹᱣ ᱟᱠᱟᱱ᱾ ᱟᱫᱚ ᱵᱟᱹᱭ ᱵᱟᱹᱭ ᱛᱮ ᱦᱟᱸᱜ ᱪᱮᱫᱚᱜᱼᱟ ᱡᱟᱹᱱᱤᱡ, ᱡᱚᱠᱷᱚᱱ ᱠᱟᱹᱢᱤ ᱨᱮ ᱞᱟᱜᱟᱣ ᱦᱩᱭ ᱠᱟᱱᱟ᱾ ᱟᱫᱚ ᱠᱟᱹᱢᱤ ᱨᱮᱱᱟᱜ ᱫᱟᱲᱮ ᱛᱚ ᱟᱯᱱᱟᱨ ᱦᱚᱸ ᱪᱮᱫ ᱦᱩᱭᱩᱜ ᱜᱮᱭᱟ᱾ ᱟᱨ ᱪᱮᱫᱚᱜᱼᱟ, ᱪᱮᱫᱟᱜ ᱵᱟᱝ? ᱡᱟᱦᱟᱱᱟᱜ ᱠᱟᱹᱢᱤ ᱨᱮᱜᱮ ᱢᱤᱫᱴᱮᱱ ᱞᱟᱜᱟᱣ ᱞᱮᱱᱠᱷᱟᱱ ᱫᱚ ᱚᱱᱟ ᱠᱟᱹᱢᱤ ᱫᱚ ᱵᱟᱹᱭ ᱵᱟᱹᱭ ᱫᱚᱢ ᱥᱮᱬᱟ ᱤᱫᱤᱭ ᱜᱮᱭᱟ ᱮᱱᱛᱮᱫ, ᱟᱫᱚ ᱪᱮᱥᱴᱟ ᱨᱮᱜᱮ ᱛᱟᱦᱮᱱᱟᱢ ᱵᱟᱝ᱾ ᱟᱫᱚ ᱚᱱᱟ ᱞᱮᱠᱟᱛᱤᱧ ᱢᱮᱱᱟ, ᱤᱧᱦᱚᱸ ᱟᱹᱰᱤ ᱠᱮᱴᱮᱡ ᱪᱮᱥᱴᱟ ᱡᱟᱹᱨᱩᱲ ᱨᱮ ᱢᱤᱱᱟᱹᱧᱟ ᱦᱚᱲ ᱠᱚ ᱧᱮᱞ ᱠᱚᱴᱷᱮᱡ᱾ ᱟᱫᱚ ᱡᱮᱢᱱᱤ ᱦᱚᱸᱜᱼᱚ ᱱᱚᱰᱮ ᱚᱱᱟ ᱢᱚᱴᱚᱨ ᱟᱹᱪᱩᱨᱚᱜ ᱠᱟᱱᱟ, ᱚᱱᱟ ᱢᱚᱴᱚᱨ